ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮ ᱥᱟᱸᱜᱟᱛ, ᱥᱟᱸᱜᱟᱛ, ᱪᱮᱫ ᱠᱚ ᱱᱮᱛᱟᱨ ᱫᱚᱢ ᱡᱚᱢᱮᱜᱼᱟ? ᱫᱮᱭᱟ ᱠᱚᱢᱟ ᱟᱹᱰᱤ ᱠᱮᱴᱮᱡ ᱤᱧ ᱵᱩᱡᱷᱟᱹᱣᱮᱫ ᱛᱟᱢ ᱫᱚ᱾ ᱵᱟᱭ ᱜᱟᱱᱚᱜ᱾ ᱥᱟᱸᱜᱟᱛ, ᱮ ᱥᱟᱸᱜᱟᱛ, ᱥᱟᱸᱜᱟᱛ, ᱩᱱᱫᱤᱱ ᱢᱟ ᱱᱚᱨᱚᱢ ᱫᱷᱟᱨᱟ ᱜᱤᱧ ᱵᱩᱡᱷᱟᱹᱣ ᱢᱮ, ᱥᱟᱸᱜᱟᱛ ᱛᱮᱢ ᱩᱥᱩᱞ ᱪᱟᱵᱟᱭᱮᱱᱟ ᱥᱮ? ᱭᱟ, ᱟᱢ ᱫᱚ ᱱᱚᱰᱮ ᱦᱤᱡᱩᱜ ᱫᱚ ᱚᱠᱚᱭ ᱢᱮᱛᱟᱢ ᱠᱟᱱᱟ? ᱵᱟᱭ ᱜᱟᱱᱚᱜ᱾ ᱦᱮᱸ? ᱪᱮᱫ ᱪᱤᱠᱟᱹᱭᱮᱱ ᱛᱮ? ᱤᱧ ᱫᱩᱧ ᱢᱮᱛᱟᱫ ᱢᱮ ᱛᱟᱦᱮᱸᱫ ᱱᱚᱰᱮ ᱦᱤᱡᱩᱜ ᱵᱟᱠᱷᱨᱟ, ᱵᱟᱝ? ᱵᱟᱝᱟ ᱡᱮ, ᱟᱫᱚ ᱵᱟᱹᱧ ᱦᱤᱡᱩᱜᱼᱟ, ᱟᱫᱚ ᱦᱤᱨᱤ᱾ ᱦᱤᱨᱤ? ᱦᱳᱭ᱾ ᱱᱚᱣᱟ ᱫᱚ ᱟᱢᱟᱜ ᱦᱚᱧᱦᱟᱨ ᱚᱲᱟᱜ ᱥᱮ ᱤᱧᱟᱜ ᱦᱚᱧᱦᱟᱨ ᱚᱲᱟᱜ? ᱚᱱᱟ ᱢᱟ ᱠᱟᱛᱷᱟᱧ ᱵᱩᱡᱷᱟᱹᱣᱮᱫ ᱜᱮᱭᱟ᱾ ᱧᱮᱞ ᱢᱮ ᱫᱟᱫᱟ, ᱦᱮᱸ, ᱩᱱᱟᱹᱜ ᱫᱤᱱ ᱦᱩᱭᱱᱟ ᱚᱲᱟᱜ ᱥᱮᱱ ᱦᱚᱸ ᱵᱟᱢ ᱥᱮᱱᱚᱜ ᱠᱟᱱᱟ, ᱟᱫᱚ ᱥᱩᱠ ᱫᱩᱠ ᱠᱷᱚᱵᱚᱨ ᱞᱟᱹᱞᱟᱹᱭᱤᱧ ᱦᱮᱡ ᱟᱠᱟᱱᱟ᱾ ᱟᱫᱚ ᱥᱩᱠ ᱫᱩᱠ? ᱦᱮᱸ᱾ ᱯᱷᱳᱱ ᱠᱚᱛᱮ ᱫᱚ ᱵᱟᱢ ᱢᱮᱱ ᱫᱟᱲᱮ ᱠᱚᱣᱟ? ᱯᱷᱳᱱ ᱛᱮ ᱵᱟᱝ ᱞᱟᱹᱭᱚᱜᱚᱜ ᱠᱷᱟᱹᱛᱤᱨᱤᱧ ᱦᱮᱡ ᱟᱠᱟᱱᱟ᱾ ᱪᱟᱞᱟᱣ ᱦᱚᱪᱚᱧ ᱢᱮ ᱫᱮ᱾ ᱦᱮᱴ, ᱦᱟᱯᱮ᱾ ᱪᱮᱫ ᱪᱤᱠᱟᱹᱭ? ᱟᱢ ᱤᱧ ᱠᱩᱞᱤᱭᱮᱫ ᱢᱮᱭᱟ, ᱱᱚᱰᱮ ᱫᱚ ᱪᱮᱫ ᱠᱷᱟᱹᱛᱤᱨᱮᱢ ᱦᱮᱡ ᱟᱠᱟᱱᱟ? ᱢᱟᱱᱮ, ᱦᱤᱨᱤ ᱦᱚᱸ ᱵᱟᱹᱧ ᱦᱤᱨᱤ ᱢᱮᱭᱟ᱾ ᱪᱮᱫ ᱦᱤᱨᱤ? ᱟᱹᱰᱤ ᱢᱩᱥᱠᱤᱞ ᱠᱟᱛᱷᱟ᱾ ᱟᱫᱚ ᱪᱮᱫ ᱤᱧ ᱨᱩᱣᱟᱹᱲᱟ ᱥᱮ ᱪᱮᱫ? ᱨᱩᱣᱟᱹᱲᱟᱢ? ᱦᱮᱸ? ᱟᱢ ᱦᱤᱡᱩᱜ ᱠᱟᱱ ᱛᱟᱦᱮᱸᱫ ᱪᱮᱫ ᱠᱷᱟᱹᱛᱤᱨ, ᱢᱟᱲᱟᱝ ᱞᱟᱹᱭᱟᱹᱧ ᱢᱮ᱾ ᱮ ᱜᱚ᱾ ᱦᱮᱸ? ᱮᱱᱟ ᱦᱟᱹᱱᱤ ᱤᱨᱤᱞᱤᱧ ᱠᱚᱲᱟ ᱦᱮᱡ ᱟᱠᱟᱱᱟ ᱵᱟ? ᱮ ᱜᱚ, ᱟᱢ ᱜᱮ ᱱᱚᱰᱮ ᱤᱨᱤᱞᱤᱧ ᱠᱚᱲᱟ ᱫᱚᱢ ᱜᱷᱮᱨᱟᱣ ᱫᱟᱨᱟᱢ ᱟᱠᱟᱫᱮᱭᱟ ᱵᱟ? ᱟᱫᱚ ᱵᱟᱹᱧ ᱜᱷᱮᱨᱟᱣ ᱫᱟᱨᱟᱢᱮᱭᱟ? ᱮᱱᱟ ᱢᱟᱥᱮ, ᱟᱫᱚ ᱚᱲᱟᱜ ᱥᱮᱱ ᱫᱚ ᱤᱫᱤᱭᱮᱢ, ᱞᱚᱴᱟ ᱫᱟᱜ ᱠᱚ ᱵᱟᱹᱧ ᱚᱰᱚᱠᱟᱭ ᱛᱮ ᱵᱟᱹᱧ ᱞᱚᱴᱟ ᱫᱟᱜ ᱮᱢ ᱩᱰᱩᱠ ᱜᱚᱫ ᱟᱭᱟ? ᱟᱫᱚ? ᱱᱩᱭ ᱫᱚ ᱚᱲᱟᱜ ᱦᱚᱲ ᱠᱟᱱᱟ, ᱞᱚᱴᱟ ᱫᱟᱜ ᱮᱢ ᱩᱰᱩᱠ ᱜᱚᱫ ᱟᱭᱟ, ᱟᱫᱚ ᱥᱮᱵᱟᱭᱟᱢ᱾ ᱚᱲᱟᱜ ᱨᱮᱫᱚ ᱩᱱᱟᱹᱝ ᱜᱟᱱ ᱠᱟᱹᱢᱤ ᱦᱟᱞ ᱦᱟᱞᱚᱜ ᱠᱟᱱᱟ, ᱱᱚᱰᱮ ᱫᱟᱹᱲ ᱦᱮᱡ ᱜᱚᱫ ᱠᱟᱱᱟᱭ᱾ ᱟᱨ ᱱᱩᱭ ᱦᱚᱸ ᱚᱱᱛᱮ ᱠᱷᱚᱱᱮ ᱫᱟᱹᱲ ᱦᱮᱡ ᱜᱚᱫᱚᱜ ᱠᱟᱱᱟ᱾ ᱵᱟᱹᱧ ᱧᱮᱞ ᱟᱠᱟᱫᱮᱭᱟ ᱱᱩᱭ ᱫᱚ ᱟᱫᱚ᱾ ᱟᱫᱚ ᱧᱮᱞ ᱠᱤᱫᱤᱧᱟ, ᱦᱮᱡ ᱮᱱᱟ, ᱟᱫᱚ ᱥᱩᱠ ᱫᱩᱠ ᱨᱚᱯᱚᱲ ᱵᱟᱠᱷᱨᱟ ᱦᱤᱞᱤ ᱦᱚᱸ ᱦᱮᱡ ᱮᱱᱟ᱾ ᱟᱢ ᱫᱚ ᱤᱧ ᱴᱷᱮᱱ ᱮᱢ ᱦᱤᱡᱩᱜ ᱠᱟᱱ ᱛᱟᱦᱮᱸᱫ ᱥᱮ ᱱᱩᱭ ᱧᱮᱞ ᱠᱟᱛᱮ ᱮᱢ ᱦᱤᱡᱩᱜ ᱠᱟᱱ ᱛᱟᱦᱮᱸᱫ? ᱢᱤᱫᱴᱮᱡ ᱫᱟᱫᱟ ᱱᱟᱹᱭᱦᱟᱹᱨᱤᱧ ᱦᱮᱡ ᱟᱠᱟᱱᱟ᱾ ᱨᱚᱯᱚᱲ ᱦᱚᱪᱚ ᱟᱹᱠᱤᱱ ᱢᱮᱥᱮ᱾ ᱨᱚᱯᱚᱲ ᱢᱮᱱᱟᱜᱼᱟ ᱥᱮ? ᱥᱟᱸᱜᱟᱛ ᱠᱚᱲᱟ, ᱥᱟᱸᱜᱟᱛ ᱠᱚᱲᱟ᱾ ᱦᱚᱸ, ᱟᱢ ᱱᱤᱛ ᱜᱮᱢ ᱡᱚᱲ ᱜᱚᱫᱮᱫ ᱠᱤᱱᱟ, ᱱᱤᱛ ᱨᱮᱜᱮᱢ ᱡᱚᱲ ᱜᱚᱫᱮᱫ ᱠᱤᱱᱟ ᱟᱢ ᱢᱟ᱾ ᱚᱱᱠᱟ ᱠᱟᱛᱷᱟ ᱫᱚ ᱵᱟᱝ, ᱫᱟᱫᱟ᱾ ᱟᱢ ᱟᱹᱰᱤ ᱡᱳᱨᱮᱢ ᱨᱟᱹᱜᱤ ᱫᱚ᱾ ᱵᱟᱢ ᱨᱟᱹᱜᱤᱭᱟ? ᱦᱮᱞᱳ᱾ ᱦᱮᱸ? ᱦᱮᱞᱳ, ᱦᱤᱞᱤ᱾ ᱩᱛᱩ ᱟᱹᱜᱩ ᱠᱟᱛᱷᱟ᱾ ᱪᱮᱫ ᱩᱛᱩ? ᱡᱤᱞ᱾ ᱩᱛᱩ, ᱦᱳᱭ᱾ ᱚᱱᱟ ᱠᱚᱫᱚ ᱟᱞᱚᱢ ᱪᱤᱱᱛᱟᱹᱜᱼᱟ᱾ ᱪᱮᱫ ᱢᱟᱥᱮ? ᱦᱮᱸ᱾ ᱟᱨ ᱤᱨᱤᱞᱤᱧ ᱠᱚᱲᱟ ᱢᱟ ᱦᱮᱡ ᱮᱱᱟ᱾ ᱦᱮᱸ᱾ ᱪᱟᱞᱟᱣ ᱠᱟᱛᱮ ᱢᱟᱨᱠᱮᱴ ᱥᱮᱱ ᱠᱷᱚᱱ ᱡᱤᱞ ᱛᱟᱱᱟᱜ ᱟᱹᱜᱩᱭ ᱢᱮ᱾ ᱪᱮᱫ ᱡᱤᱞ? ᱵᱩᱞᱩᱝ ᱟᱨ ᱢᱟᱹᱨᱤᱪ ᱟᱨ ᱟᱢᱲᱟ, ᱚᱱᱟ ᱪᱷᱟᱲᱟ ᱪᱮᱫ ᱦᱚᱸ ᱵᱟᱹᱱᱩᱜᱼᱟ᱾ ᱱᱩᱭ ᱦᱤᱡᱩᱜᱼᱟᱭ ᱚᱲᱟᱜ ᱠᱷᱚᱱᱟᱜ, ᱱᱚᱰᱮ ᱱᱩᱭ ᱫᱚ ᱪᱮᱫ ᱯᱮᱲᱟ ᱠᱟᱱᱟᱭ? ᱯᱮᱲᱟ ᱵᱟᱝ ᱨᱮᱦᱚᱸ ᱩᱱᱟᱹᱜ ᱫᱤᱱ ᱯᱚᱨᱮ ᱢᱟᱹᱨᱤᱪ ᱥᱟᱞᱟᱜ ᱤᱧ ᱡᱚᱢᱟᱭ᱾ ᱟᱢᱲᱟ ᱟᱨ ᱢᱟᱹᱨᱤᱪ᱾ ᱟᱢᱲᱟ ᱟᱨ ᱢᱟᱹᱨᱤᱪ᱾ ᱦᱳᱭ᱾ ᱪᱮᱫᱟᱜ, ᱟᱹᱲᱩ ᱪᱚᱠᱟᱜ ᱵᱟᱢ ᱟᱹᱲᱩ ᱪᱚᱠᱟᱜ᱾ ᱟᱨ ᱪᱮᱫ ᱴᱷᱟᱹᱢᱯᱩ ᱠᱚᱢ ᱡᱚᱢᱟ ᱵᱟᱢ ᱞᱟᱹᱭᱮᱜᱼᱟ? ᱡᱤᱞ ᱠᱩᱴᱤ ᱱᱟᱢ ᱦᱟᱹᱢᱩᱲᱟ ᱫᱷᱤᱱᱟᱹᱝ᱾ ᱴᱳᱴᱟᱞ ᱵᱚᱱᱫ, ᱮᱠᱷᱮᱱ ᱟᱢᱲᱟ ᱟᱨ ᱢᱟᱹᱨᱤᱪ᱾ ᱵᱟᱨ ᱪᱟᱸᱫᱚ ᱯᱚᱨᱮᱧ ᱦᱮᱡ ᱮᱱᱟ, ᱢᱤᱫᱴᱮᱡ ᱡᱤᱞ ᱵᱟᱠᱷᱨᱟ ᱦᱚᱸ ᱩᱱᱟᱹᱜ ᱠᱚ, ᱚᱱᱟ ᱯᱩᱭᱥᱟᱹ ᱚᱠᱟᱨᱮ ᱫᱚᱦᱚ ᱡᱟᱣᱨᱟᱭᱟᱢ, ᱪᱤᱠᱟᱹᱭᱟᱢ ᱚᱱᱟ? ᱩᱱᱟᱹᱝ ᱠᱟᱛᱷᱟᱢ ᱞᱟᱹᱭᱟ, ᱟᱞᱚᱢ ᱞᱟᱹᱭᱟ, ᱟᱨ ᱠᱩᱞᱤ ᱦᱚᱸ ᱟᱞᱚᱢ ᱠᱩᱞᱤᱧᱟ᱾ ᱚᱲᱟᱜ ᱦᱚᱸ ᱵᱟᱢ ᱵᱷᱮᱡᱟᱭᱮᱫᱼᱟ, ᱵᱟᱵᱟᱭ ᱨᱟᱹᱜᱤ ᱪᱟᱵᱟᱭᱮᱱᱟ᱾ ᱵᱟᱵᱟ ᱨᱟᱹᱜᱤ ᱠᱟᱛᱷᱟ ᱚᱱᱟ ᱚᱞᱜᱟ ᱠᱟᱛᱷᱟ᱾ ᱦᱟᱯᱮ, ᱦᱟᱯᱮ, ᱟᱹᱵᱤᱱᱟᱜ ᱛᱟᱯᱟᱢ ᱠᱷᱟᱹᱯᱟᱹᱨᱤ ᱫᱚ ᱚᱱᱠᱟ ᱜᱮ ᱫᱚᱦᱚ ᱠᱟᱜ ᱵᱤᱱ᱾ ᱪᱚᱞᱚ ᱥᱮ ᱚᱲᱟᱜ ᱥᱮᱱ ᱵᱚ ᱪᱟᱞᱟᱜᱼᱟ, ᱪᱚᱞᱚ᱾ ᱪᱚᱞᱚ᱾ ᱫᱮᱞᱟ ᱦᱤᱡᱩᱜ᱾ ᱯᱩᱨᱟᱹ ᱯᱮᱨᱮᱴ ᱠᱟᱛᱮ ᱪᱟᱞᱟᱜ ᱢᱮ᱾ ᱦᱮᱸ? ᱫᱩ᱾ ᱫᱮᱞᱟ ᱦᱤᱡᱩᱜ᱾ ᱵᱟᱹᱭ ᱵᱟᱹᱭ ᱛᱮ ᱯᱩᱨᱟᱹ᱾ ᱵᱟᱹᱭ ᱵᱟᱹᱭ ᱛᱮ᱾ ᱟᱢ ᱦᱚᱸ ᱟᱞᱚᱢ ᱠᱚᱭᱚᱜᱟ, ᱪᱟᱞᱟᱜ ᱢᱮ᱾ ᱪᱟᱞᱟᱜ ᱢᱮ ᱟᱨᱦᱚᱸ᱾ ᱪᱟᱞᱟᱜ᱾ ᱠᱟᱹᱲᱩ ᱫᱟ᱾ ᱪᱮᱫ ᱟᱹᱰᱤ ᱟᱨᱡᱮᱱᱴ ᱮᱢ ᱦᱚᱦᱚᱣᱟᱫᱤᱧ ᱛᱟᱞᱟᱝ ᱫᱚ? ᱴᱷᱚᱢᱯᱩᱢ ᱥᱮᱴᱮᱨᱮᱱ ᱛᱟᱞᱟᱝᱟ᱾ ᱦᱳᱭ, ᱦᱳᱭ᱾ ᱭᱟ, ᱟᱞᱚᱢ ᱞᱟᱹᱭᱟ, ᱡᱟᱦᱟᱸ ᱵᱚᱦᱚᱜ ᱞᱚᱞᱚ ᱪᱟᱵᱟᱭᱮᱱ ᱛᱤᱧᱟ ᱥᱮ᱾ ᱵᱚᱦᱚᱜ ᱞᱚᱞᱚᱭᱮᱱ ᱛᱟᱢᱟ? ᱟᱹᱰᱤ ᱡᱳᱨ ᱞᱚᱞᱚᱭᱮᱱ ᱛᱤᱧᱟ᱾ ᱭᱟ, ᱵᱟᱰᱟᱭ ᱜᱮᱭᱟᱢ ᱟᱢ ᱢᱟ ᱥᱟᱸᱜᱟᱛ ᱠᱩᱲᱤᱭᱟᱜ ᱠᱟᱛᱷᱟ᱾ ᱦᱳᱭ, ᱩᱱᱤᱭᱟᱜ ᱠᱟᱛᱷᱟ ᱫᱚ ᱚᱱᱟ ᱢᱟ ᱵᱟᱰᱟᱭ ᱜᱮᱭᱟ ᱤᱧ ᱦᱚᱸ᱾ ᱭᱟ, ᱥᱟᱸᱜᱟᱛ ᱠᱩᱲᱤ ᱥᱟᱞᱟᱜ ᱢᱟᱱᱮ ᱨᱚᱯᱚᱲ ᱥᱩᱠ ᱛᱮ ᱵᱟᱹᱧ ᱫᱟᱲᱮᱭᱟᱜ᱾ ᱤᱧ ᱫᱟᱫᱟ ᱡᱮ ᱢᱮᱱᱟᱭᱟ, ᱡᱟᱦᱟᱸ ᱡᱮ ᱥᱚᱢᱚᱥᱥᱟ ᱠᱮᱜᱼᱟᱭ, ᱭᱟ, ᱫᱤᱱ ᱥᱟᱨᱟᱭ ᱯᱟᱸᱡᱟ ᱵᱟᱲᱟᱧ ᱠᱟᱱᱟ᱾ ᱪᱤᱠᱟᱹᱛᱮ ᱦᱚᱦᱚ ᱩᱰᱩᱠ ᱦᱩᱭᱩᱜᱼᱟ ᱥᱟᱸᱜᱟᱛ ᱠᱩᱲᱤ, ᱵᱟᱹᱧ ᱴᱷᱤᱠᱟᱹ ᱫᱟᱲᱮᱭᱟᱜ ᱠᱟᱱᱟ ᱪᱮᱫ ᱦᱚᱸ᱾ ᱦᱮᱸ? ᱴᱷᱤᱠ ᱜᱮᱭᱟ, ᱵᱟᱠᱷᱟᱱ ᱢᱤᱫᱴᱟᱝ ᱞᱟᱝ ᱠᱟᱹᱢᱤᱭᱟ᱾ ᱢᱤᱫᱴᱟᱝ ᱞᱟᱝ ᱠᱟᱹᱢᱤᱭᱟ? ᱦᱳᱭ᱾ ᱪᱮᱫ ᱞᱟᱝ ᱠᱟᱹᱢᱤᱭᱟ, ᱢᱟ ᱞᱟᱹᱭ ᱢᱮ᱾ ᱱᱤᱛᱚᱜ ᱢᱟ ᱱᱚᱣᱟ ᱵᱚᱨᱥᱚ᱾ ᱦᱮᱸ᱾ ᱟᱹᱰᱤ ᱜᱟᱱ ᱦᱚᱲ ᱯᱷᱤᱥᱴᱤ ᱠᱚ ᱪᱟᱞᱟᱜ ᱠᱟᱱᱟ᱾ ᱯᱷᱤᱥᱴᱤ ᱠᱚ ᱪᱟᱞᱟᱜ ᱠᱟᱱᱟ ᱱᱚᱣᱟ ᱦᱮᱯᱤ ᱱᱤᱭᱩ ᱤᱭᱟᱨ ᱨᱮ, ᱵᱟᱥᱮ? ᱦᱳᱭ, ᱦᱮᱯᱤ ᱱᱤᱭᱩ ᱤᱭᱟᱨ ᱨᱮ᱾ ᱟᱞᱟᱝ ᱦᱚᱸ ᱢᱤᱫᱴᱟᱝ ᱱᱚᱝᱠᱟ ᱞᱟᱝ ᱯᱞᱟᱱᱟ᱾ ᱦᱮᱸ᱾ ᱩᱱᱤ ᱫᱚ ᱯᱷᱤᱥᱴᱤ ᱢᱤᱫᱴᱟᱝ ᱞᱟᱝ ᱯᱞᱟᱱ ᱛᱮ ᱩᱱᱤ ᱥᱟᱸᱜᱟᱛ ᱠᱩᱲᱤ ᱫᱚᱞᱟᱝ ᱤᱫᱤᱭᱮᱭᱟ᱾ ᱟᱪᱪᱷᱟ, ᱟᱪᱪᱷᱟ, ᱢᱟᱱᱮ ᱯᱷᱤᱥᱴᱤ ᱞᱟᱹᱭ ᱠᱟᱛᱮ ᱞᱟᱝ ᱤᱫᱤᱭᱮᱭᱟ᱾ ᱯᱷᱤᱥᱴᱤ ᱞᱟᱹᱭ ᱠᱟᱛᱮ ᱞᱟᱝ ᱤᱫᱤᱭᱮᱭᱟ᱾ ᱛᱟᱯᱚᱨᱮ ᱦᱟᱱᱛᱮ ᱨᱮ? ᱦᱟᱱᱛᱮ ᱨᱮ ᱟᱫᱚ ᱡᱟᱦᱟᱱᱟᱜ ᱚᱱᱟ ᱫᱚ ᱟᱨ ᱪᱮᱫ ᱤᱧ ᱞᱟᱹᱭᱟ ᱟᱫᱚ? ᱚᱱᱟ ᱢᱟ ᱡᱚᱛᱚ ᱦᱚᱲ ᱠᱚ ᱵᱟᱰᱟᱭᱟ᱾ ᱢᱮᱱᱠᱷᱟᱱ ᱯᱷᱤᱥᱴᱤ ᱠᱮᱫ ᱵᱚᱱ ᱵᱟᱵᱚᱱ ᱯᱷᱤᱥᱴᱤ ᱠᱮᱫ, ᱦᱮᱸ᱾ ᱠᱷᱟᱹᱞᱤ ᱚᱲᱟᱜ ᱠᱷᱚᱡ ᱞᱟᱝ ᱩᱰᱩᱠᱮᱭᱟ᱾ ᱯᱷᱤᱥᱴᱤ ᱞᱟᱹᱭ ᱠᱟᱛᱮ᱾ ᱚᱲᱟᱜ ᱠᱷᱚᱱ ᱞᱟᱝ ᱩᱰᱩᱠ ᱤᱫᱤᱭᱟ ᱟᱨ ᱢᱮᱱᱠᱷᱟᱱ ᱵᱟᱞᱟᱝ ᱵᱟᱲᱟᱭ ᱦᱚᱪᱚ ᱵᱟᱞᱟᱝ, ᱥᱟᱢᱟᱱ ᱤᱫᱤ ᱦᱩᱭᱩᱜᱼᱟ᱾ ᱥᱟᱢᱟᱱ, ᱰᱤᱯᱪᱤ ᱠᱚ ᱤᱫᱤ ᱦᱩᱭᱩᱜᱼᱟ, ᱠᱚᱲᱦᱟ ᱠᱚ ᱤᱫᱤ ᱦᱩᱭᱩᱜᱼᱟ᱾ ᱡᱚᱛᱚᱱᱟᱜ ᱞᱟᱝ ᱤᱫᱤᱭᱟ ᱥᱟᱢᱟᱱ ᱠᱚᱫᱚ᱾ ᱟᱨ ᱚᱱᱟ ᱫᱚ ᱧᱩᱛᱩᱢ ᱜᱮ, ᱦᱚᱲ ᱠᱚᱨᱮ ᱠᱚ ᱧᱮᱞ ᱵᱚᱱᱟ, ᱯᱷᱤᱥᱴᱤ ᱠᱚ ᱥᱮᱱᱚᱜ ᱠᱟᱱᱟ, ᱦᱟᱱᱟ ᱤᱭᱟᱹ ᱜᱟᱡᱟᱲ ᱞᱟᱴᱟ ᱥᱮᱫ ᱵᱚᱱ ᱥᱮᱱᱚᱜᱼᱟ᱾ ᱦᱳᱭ, ᱚᱱᱟ ᱜᱟᱰᱟ ᱦᱟᱱᱟ ᱯᱟᱥᱴᱟ ᱨᱮ ᱦᱮᱱᱟᱜ ᱫᱚ᱾ ᱴᱷᱤᱠ ᱠᱟᱛᱷᱟ᱾ ᱟᱹᱰᱤ ᱵᱷᱟᱹᱜᱤ ᱟᱭᱰᱤᱭᱟ᱾ ᱚᱱᱟ ᱠᱷᱟᱹᱛᱤᱨ ᱤᱧ ᱠᱩᱥᱤᱭᱟᱢ ᱛᱟᱞᱟᱝᱟ, ᱚᱱᱟ ᱴᱷᱤᱠ ᱚᱠᱛᱚ ᱨᱮ ᱟᱹᱰᱤ ᱵᱷᱟᱹᱜᱤ ᱟᱭᱰᱤᱭᱟᱢ ᱞᱟᱹᱭ ᱫᱟᱲᱮᱭᱟᱜᱼᱟ᱾ ᱭᱟ, ᱤᱧ ᱫᱚ ᱯᱟᱨᱟ ᱚᱱᱟ ᱛᱮᱜᱮ, ᱟᱢ ᱫᱚ ᱵᱟᱢ ᱵᱟᱲᱟᱭᱟ᱾ ᱟᱞᱟᱝ ᱡᱚᱴᱟᱣ ᱢᱮᱱᱟᱜ ᱟᱫᱚ ᱡᱚᱛᱚ ᱡᱟᱭᱜᱟ ᱨᱮᱜᱮ ᱟᱢ ᱜᱮ ᱥᱟᱱᱟᱢ ᱤᱭᱟᱹ ᱠᱟᱹᱫᱤᱧᱟ, ᱦᱮᱞᱯ ᱠᱟᱹᱫᱤᱧᱟ᱾ ᱟᱫᱚ ᱴᱷᱤᱠ ᱜᱮᱭᱟ ᱛᱚᱵᱮ, ᱦᱟᱱᱟ ᱪᱮᱛᱟᱱ ᱴᱚᱞᱟ ᱨᱮ ᱩᱱᱤ ᱯᱟᱹᱰᱩ ᱢᱮᱥᱨᱟ ᱴᱷᱮᱱ ᱢᱤᱫ ᱡᱚᱠᱷᱟ, ᱩᱱ ᱡᱚᱠᱷᱟ ᱦᱚᱸ ᱟᱢ ᱜᱮ᱾ ᱭᱟ, ᱚᱸᱰᱮ ᱢᱟ ᱫᱟᱞ ᱫᱟᱞ ᱛᱮᱠᱚ ᱯᱩᱪᱩᱡ ᱤᱧ ᱠᱟᱱ ᱛᱟᱦᱮᱸᱫ᱾ ᱟᱫᱚ ᱥᱮ ᱵᱟᱝᱟ? ᱤᱧ ᱪᱟᱞᱟᱣᱮᱱ ᱛᱮ ᱚᱸᱰᱮ ᱠᱷᱟᱹᱞᱤ ᱚᱸᱰᱮ, ᱟᱫᱚ ᱵᱟᱠᱷᱟᱡ ᱫᱚ ᱩᱱ ᱡᱚᱠᱷᱚᱱ ᱫᱚᱠᱚ ᱫᱟᱞ ᱜᱚᱡ ᱪᱟᱵᱟ ᱠᱮᱫᱟ᱾ ᱡᱟᱦᱟᱸ ᱜᱚᱫ ᱟᱠᱟᱱ ᱜᱮ, ᱦᱮᱸ? ᱥᱮᱱᱚᱜ ᱟᱞᱟᱝ ᱛᱚᱵᱮ᱾ ᱪᱟᱞᱟᱜ ᱟᱞᱟᱝ᱾ ᱯᱷᱤᱥᱴᱤ, ᱦᱮᱸ? ᱟᱨ ᱧᱟᱢ ᱞᱟᱝ ᱠᱷᱟᱱᱮ ᱫᱟᱫᱟ, ᱩᱱᱤ ᱢᱟᱞᱟᱝ ᱢᱮᱛᱟᱭᱟ, ᱤᱭᱟᱹ, ᱯᱷᱤᱥᱴᱤ ᱞᱟᱹᱭ ᱥᱮᱱᱚᱜ᱾ ᱯᱷᱤᱥᱴᱤ ᱪᱟᱞᱟᱜ ᱠᱟᱱᱟ ᱞᱟᱝ ᱞᱟᱹᱭ᱾ ᱪᱚᱞᱚ ᱞᱟᱝ᱾ ᱫᱮᱞᱟ᱾ ᱮᱭ, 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 ᱦᱟᱯᱮ, ᱦᱟᱯᱮ, ᱦᱟᱯᱮ᱾ ᱚᱠᱟᱛᱮ? ᱦᱮᱸ? ᱦᱮᱸ? ᱫᱟᱫᱟ, ᱤᱭᱟᱹ, ᱛᱮᱦᱮᱧ ᱛᱤᱱᱟᱹᱜ ᱛᱟᱹᱨᱤᱠᱷ ᱢᱟᱥᱮ ᱞᱟᱹᱭ ᱢᱮ? 1 ᱛᱟᱹᱨᱤᱠᱷ? ᱦᱮᱸ? ᱦᱮᱯᱤ ᱱᱤᱭᱩ ᱤᱭᱟᱨ᱾ ᱟᱫᱚ ᱡᱷᱚᱛᱚ ᱦᱚᱲ ᱟᱹᱛᱩ ᱴᱚᱞᱟ ᱨᱮᱱ ᱠᱚ ᱯᱷᱤᱥᱴᱤᱭᱮᱜᱼᱟ, ᱠᱚᱲᱟ ᱠᱩᱲᱤ ᱠᱚ᱾ ᱟᱫᱚ ᱟᱞᱮ ᱦᱚᱸ ᱠᱟᱹᱴᱤᱡ ᱞᱮ ᱯᱷᱤᱥᱴᱤᱭᱮᱜᱼᱟ, ᱚᱱᱛᱮ ᱞᱮ ᱥᱮᱱᱚᱜ ᱠᱟᱱᱟ᱾ ᱜᱟᱹᱲᱩ, ᱦᱮᱸ᱾ ᱟᱢ ᱫᱚ ᱵᱟᱢ ᱥᱩᱫᱷᱨᱟᱹᱜᱼᱟ᱾ ᱪᱮᱫ? ᱡᱚᱢ ᱢᱟ ᱵᱟᱢ ᱥᱩᱫᱷᱨᱟᱹᱜᱼᱟ᱾ ᱯᱷᱤᱥᱴᱤ ᱦᱚᱸ ᱢᱟᱱᱟ ᱜᱮᱭᱟ? ᱦᱮᱸ? ᱟᱨ ᱴᱷᱩᱢᱯᱩ, ᱞᱟᱹᱭ ᱢᱮᱥᱮ᱾ ᱚᱱᱟ ᱠᱟᱛᱷᱟ ᱜᱮ ᱞᱟᱹᱭᱮᱜᱼᱟ, ᱵᱟᱝᱟ, ᱥᱟᱹᱨᱤ ᱜᱮᱞᱮ ᱯᱷᱤᱥᱴᱤᱭᱮᱜᱼᱟ, ᱚᱱᱟ ᱛᱮᱞᱮ ᱯᱷᱤᱥᱴᱤᱭᱮᱜᱼᱟ ᱯᱟᱨᱮ᱾ ᱚᱱᱟ ᱰᱮᱠᱪᱤ ᱠᱚᱞᱮ ᱤᱫᱤ ᱠᱟᱜᱼᱟ ᱯᱟᱨᱮ᱾ ᱴᱷᱩᱢᱯᱩ, ᱦᱮᱸ? ᱟᱯᱮ ᱫᱚᱯᱮ ᱯᱷᱤᱥᱴᱤᱭᱟ, ᱟᱫᱚ ᱤᱧ ᱫᱚ ᱪᱮᱫ ᱤᱧ ᱪᱤᱠᱟᱹᱭᱟ? ᱟᱯᱮ ᱡᱩᱫᱤ ᱯᱮ ᱦᱮᱯᱤ ᱱᱤᱭᱩ ᱤᱭᱟᱨ, ᱟᱫᱚ ᱤᱧ ᱫᱚ ᱪᱮᱫ ᱤᱧ ᱚᱲᱟᱜ ᱨᱤᱧ ᱫᱩᱲᱩᱵ ᱠᱚᱜᱼᱟ? ᱵᱟᱝᱟ, ᱵᱟᱝᱟ, ᱦᱤᱞᱤ ᱦᱮᱱᱟᱭ ᱫᱚ ᱚᱲᱟᱜ ᱨᱮ᱾ ᱚᱲᱟᱜ ᱨᱮ ᱦᱤᱞᱤ ᱢᱮᱱᱟᱭᱟ ᱟᱨ ᱟᱞᱮ ᱫᱚ ᱵᱟᱝᱟ, ᱵᱟᱝᱟ, ᱤᱧ ᱦᱚᱧ ᱥᱮᱱᱚᱜᱼᱟ, ᱪᱚᱞᱚ᱾ ᱟᱞᱮ ᱫᱚ ᱱᱤᱱᱟᱹᱜ ᱦᱚᱲ ᱵᱟᱠᱷᱨᱟ ᱪᱚᱞᱚ, ᱱᱤᱱᱟᱹᱜ ᱦᱚᱲ ᱵᱟᱠᱷᱨᱟ ᱜᱮ᱾ ᱢᱤᱞ ᱵᱟᱝ ᱦᱩᱭᱩᱜ ᱛᱟᱵᱚᱱᱟ᱾ ᱦᱮᱸ, ᱪᱮᱫ ᱢᱤᱞ ᱵᱟᱝ ᱦᱩᱭᱩᱜᱼᱟ? ᱰᱮᱠᱪᱤ ᱨᱮ ᱵᱟᱝ ᱥᱟᱦᱚᱵ᱾ ᱚᱱᱮ? ᱵᱟᱝᱟ᱾ ᱫᱟᱫᱟ, ᱵᱟᱢ ᱵᱩᱡᱷᱟᱹᱣᱮᱜᱼᱟ, ᱦᱤᱞᱤ ᱮᱠᱞᱟᱜ ᱟᱭ ᱦᱟᱸᱜ᱾ ᱩᱱᱟᱹᱜ ᱠᱟᱛᱷᱟ ᱟᱞᱚᱢ ᱞᱟᱹᱭᱟ, ᱪᱚᱞᱚ ᱥᱮ᱾ ᱦᱮᱸ? ᱩᱱ ᱢᱟᱨᱟᱝ ᱰᱮᱠᱪᱤ ᱨᱮ, ᱛᱟᱦᱞᱮ ᱚᱠᱚᱭ ᱠᱚᱪᱚ ᱟᱨᱦᱚᱸ ᱯᱮ ᱚᱱᱛᱮ ᱨᱮᱯᱮ ᱢᱮᱥᱟ ᱠᱚᱣᱟ᱾ ᱮᱭ, ᱪᱚᱞᱚ᱾ ᱪᱚᱞᱚ, ᱵᱟᱝᱟ, ᱫᱟᱫᱟ, ᱵᱟᱹᱧ ᱵᱟᱛᱟᱣᱟ᱾ ᱢᱤᱞ ᱵᱟᱝ ᱦᱩᱭᱩᱜᱼᱟ᱾ ᱡᱤᱞ ᱵᱟᱞᱮ ᱦᱩᱭᱩᱜᱼᱟ᱾ ᱵᱟᱝ ᱜᱟᱱᱚᱜ ᱜᱮᱭᱟ᱾ ᱥᱮᱱᱚᱜ ᱜᱮᱭᱟ᱾ ᱪᱚᱞᱚ᱾ ᱥᱮᱱᱚᱜ ᱜᱮᱭᱟ᱾ ᱢᱮᱥᱟᱭ᱾ ᱦᱳᱭ, ᱪᱚᱞᱚ ᱛᱚᱵᱮ᱾ ᱦᱳᱭ, ᱪᱚᱞᱚ ᱛᱚᱵᱮ᱾ ᱪᱚᱞᱚ᱾ ᱥᱮᱴᱮᱨ ᱱᱟ, ᱥᱮᱴᱮᱨ ᱱᱟ᱾ ᱫᱮ, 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 ᱟᱬᱜᱚ ᱞᱮᱢᱮ᱾ ᱱᱚᱸᱰᱮ ᱜᱮ ᱵᱟᱭ ᱫᱟ? ᱦᱮᱸ, ᱱᱚᱸᱰᱮ ᱜᱮ ᱪᱩᱞᱦᱟᱹ ᱵᱚᱱ ᱵᱮᱱᱟᱣᱟ᱾ ᱫᱟᱜ ᱦᱚᱸ ᱱᱚᱸᱰᱮ ᱥᱩᱨ ᱨᱮᱜᱮ ᱢᱮᱱᱟᱜᱼᱟ᱾ ᱟᱞᱮ ᱢᱟ ᱚᱱᱮ ᱚᱱᱟ ᱜᱟᱡᱟᱲ ᱥᱩᱨ ᱨᱮᱞᱮ ᱞᱟᱹᱭᱮᱫ ᱛᱟᱦᱮᱸᱫ᱾ ᱵᱟᱝ, ᱵᱟᱝ, ᱚᱱᱟ ᱫᱚ ᱵᱟᱝ᱾ ᱱᱚᱸᱰᱮ ᱠᱷᱚᱱᱟᱜ ᱜᱮ ᱧᱮᱞ ᱢᱮ ᱱᱟᱜ ᱛᱤᱱᱟᱹᱝ ᱵᱩᱲᱦᱤᱭᱟᱹ ᱦᱩᱭᱩᱜᱼᱟ᱾ ᱱᱚᱸᱰᱮ ᱜᱟᱱᱚᱜᱼᱟ? ᱱᱚᱸᱰᱮ ᱪᱩᱞᱦᱟᱹ ᱠᱚ ᱯᱩᱨᱟᱹ ᱱᱚᱣᱟ ᱠᱷᱟᱞᱚ ᱠᱚ ᱢᱮᱱᱟᱜᱼᱟ, ᱱᱚᱣᱟ ᱧᱮᱞ ᱢᱮ ᱛᱤᱱᱟᱹᱜ ᱯᱚᱨᱤᱥᱠᱟᱨ ᱱᱚᱸᱰᱮ ᱯᱩᱨᱟᱹ ᱯᱩᱲᱤᱭᱟᱹ᱾ ᱦᱮᱸ᱾ ᱚᱱᱠᱟᱛᱮ ᱫᱷᱟᱹᱲ ᱨᱮ ᱯᱩᱨᱟᱹ ᱵᱚᱱ ᱫᱩᱲᱩᱵᱼᱟ ᱟᱨ ᱵᱚᱱ ᱡᱚᱢᱟ᱾ ᱟᱪᱪᱷᱟ᱾ ᱢᱟ ᱱᱚᱣᱟ ᱠᱚᱫᱚ ᱤᱭᱟᱹᱭ ᱢᱮ, ᱫᱚᱦᱚᱭ ᱢᱮ᱾ ᱠᱚᱫᱟ, ᱱᱚᱰᱮ, ᱱᱚᱛᱮ ᱦᱤᱡᱩᱜ, ᱱᱚᱛᱮ ᱦᱤᱡᱩᱜ, ᱱᱚᱰᱮ, ᱦᱮᱸ, ᱫᱩᱲᱩᱵ ᱢᱮ᱾ ᱦᱮᱸ, ᱫᱩᱲᱩᱵ᱾ ᱱᱚᱰᱮ ᱫᱩᱲᱩᱵ ᱢᱮ, ᱱᱚᱰᱮ, ᱵᱟᱥ᱾ ᱟᱢ ᱫᱚ ᱯᱮᱸᱭᱟᱡᱮᱢ ᱜᱮᱫᱟ, ᱦᱮᱸ᱾ ᱨᱟᱹᱥᱩᱱᱮᱢ ᱪᱷᱟᱲᱟᱣᱟ, ᱦᱮᱸ᱾ ᱟᱨ ᱚᱫᱟ ᱦᱮᱢᱫᱚᱥᱛᱟ ᱛᱮᱢ ᱜᱮᱡᱮᱨᱟ᱾ ᱮᱭ, ᱤᱱᱟᱹ ᱛᱟᱢ ᱠᱚ᱾ ᱭᱟ, ᱤᱧ ᱫᱚ ᱠᱟᱹᱴᱤᱡ ᱞᱟᱡ ᱦᱟᱹᱥᱩᱧ ᱠᱟᱱᱟ, ᱴᱟᱺᱰᱤ ᱡᱚᱝ ᱟᱹᱰᱤ ᱡᱳᱨ ᱩᱥᱩᱞ᱾ ᱟᱯᱮ ᱠᱟᱹᱴᱤᱡ ᱚᱱᱟ ᱜᱟᱡᱟᱲ ᱥᱮᱱ ᱪᱟᱞᱟᱣ ᱦᱮᱡ ᱞᱮᱱ ᱜᱮ᱾ ᱢᱟᱱᱮ ᱵᱟᱢ ᱡᱚᱢ ᱫᱟᱲᱮᱭᱟᱜᱼᱟ ᱦᱟᱸᱜ ᱵᱟᱥᱮ? ᱵᱟᱠᱷᱟᱱ ᱵᱟᱹᱧ ᱡᱚᱢ ᱫᱟᱲᱮᱭᱟᱜᱼᱟ᱾ ᱱᱤᱛ ᱨᱮ ᱞᱟᱡ ᱮᱢ ᱯᱷᱟᱸᱠᱟᱭ ᱛᱟᱢᱟ᱾ ᱱᱤᱛᱚᱜ ᱨᱤᱧ ᱯᱷᱟᱸᱠᱟᱭᱟ ᱤᱧ᱾ ᱦᱚᱸ, ᱦᱚᱸ, ᱦᱚᱸ᱾ ᱟᱨ ᱛᱮᱧᱟᱝ, ᱤᱧ ᱫᱚ ᱵᱟᱠᱷᱟᱱ ᱚᱱᱟ ᱥᱟᱯᱷᱟ ᱫᱟᱜ ᱤᱧ ᱟᱹᱜᱩᱭᱟ᱾ ᱦᱟᱯᱮ, ᱦᱟᱯᱮ᱾ ᱤᱧ ᱪᱟᱞᱟᱜ ᱠᱟᱱᱟ ᱥᱟᱯᱷᱟ ᱫᱟᱜ᱾ ᱮ ᱫᱟ᱾ ᱟᱫᱚ ᱪᱮᱫ ᱛᱮᱵᱚ ᱪᱚᱸᱫᱟᱭᱟ? ᱟᱹᱰᱤ ᱢᱟᱨᱟᱝ ᱡᱤᱱᱤᱥ ᱵᱷᱤᱱᱴᱤ ᱟᱹᱜᱩ ᱢᱟᱵᱚᱱ ᱦᱤᱲᱤᱧ ᱠᱮᱫ᱾ ᱵᱷᱤᱱᱴᱤ ᱟᱹᱜᱩ ᱛᱟᱱᱟᱜ ᱤᱧ ᱪᱟᱞᱟᱣ ᱞᱮᱱ ᱜᱮ ᱟᱫᱚ᱾ ᱦᱮᱸ? ᱴᱷᱤᱠ ᱥᱮ? ᱦᱳᱭ, ᱪᱟᱞᱟᱜ ᱠᱟᱱᱟ, ᱦᱳᱭ᱾ ᱫᱩ, ᱫᱩ, ᱥᱮᱱᱚᱜ ᱢᱮ, ᱫᱩ᱾ ᱦᱳᱭ, ᱦᱳᱭ᱾ ᱮ, ᱴᱷᱩᱢᱯᱩ᱾ ᱦᱚᱸ᱾ ᱮ, ᱟᱹᱰᱤ ᱴᱮᱱᱥᱚᱱ ᱪᱟᱵᱟ ᱠᱮᱫ ᱞᱟᱝ ᱫᱚᱭ᱾ ᱭᱟ, ᱟᱞᱚᱢ ᱞᱟᱹᱭᱟ, ᱩᱱᱤ ᱢᱟ ᱯᱟᱸᱡᱟ ᱟᱠᱟ ᱜᱮ ᱫᱚᱦᱚᱭᱮᱫ ᱞᱟᱝ ᱫᱚᱭ᱾ ᱯᱟᱸᱡᱟ ᱨᱮᱜᱮ ᱫᱚᱦᱚ ᱠᱮᱫ ᱞᱟᱝᱟᱭ᱾ ᱭᱟ, ᱛᱤᱱᱟᱹᱜ ᱠᱟᱭᱫᱟ ᱠᱟᱛᱮ ᱱᱚᱰᱮ ᱡᱩᱫᱤ ᱯᱷᱤᱥᱴᱤ ᱞᱟᱹᱭ ᱠᱟᱛᱮ ᱞᱟᱝ ᱟᱹᱜᱩ ᱠᱮᱫᱮᱭᱟ ᱥᱟᱸᱜᱟᱛ ᱠᱩᱲᱤ, ᱭᱟ, ᱦᱟᱹᱱᱤ ᱦᱚᱨ ᱨᱮ ᱧᱟᱢ ᱠᱟᱛᱮ ᱱᱚᱰᱮ ᱦᱚᱸᱭ ᱯᱟᱸᱡᱟ ᱛᱟᱨᱟ ᱠᱮᱫ ᱵᱚᱱᱟ᱾ ᱪᱮᱫ ᱢᱤᱫᱴᱟᱝ ᱵᱩᱫᱷᱤ ᱛᱟᱞᱟᱝ ᱢᱮ, ᱪᱮᱫ ᱪᱤᱠᱟᱹ ᱦᱩᱭᱩᱜᱼᱟ? ᱦᱮᱸ? ᱵᱚᱦᱚᱜ ᱠᱷᱟᱲᱟᱣ ᱢᱮᱥᱮ᱾ ᱢᱤᱫᱴᱟᱝ ᱢᱟᱥᱴᱟᱨ ᱢᱟᱭᱤᱱᱰ ᱫᱮᱠᱷᱟᱣ ᱛᱟᱢ ᱥᱮ᱾ ᱢᱤᱫᱴᱟᱝ ᱞᱟᱝ ᱠᱟᱹᱢᱤᱭᱟ ᱵᱟᱠᱷᱟᱱ᱾ ᱪᱮᱫ ᱢᱟᱥᱮ? ᱤᱧ ᱪᱟᱞᱟᱜ ᱠᱟᱹᱱᱟᱹᱧ ᱦᱤᱞᱤ ᱴᱷᱮᱱ᱾ ᱟᱪᱪᱷᱟ᱾ ᱦᱮᱸ ᱵᱟᱝ? ᱦᱤᱞᱤ ᱴᱷᱮᱱ ᱪᱟᱞᱟᱜ ᱠᱟᱱᱟ᱾ ᱩᱱᱤ ᱡᱟᱦᱟᱸ ᱜᱮ ᱴᱟᱠᱟ ᱯᱩᱭᱥᱟᱹᱭ ᱫᱚᱦᱚ ᱟᱠᱟᱫᱼᱟ, ᱡᱚᱛᱚ ᱤᱧ ᱠᱚᱭᱮᱭᱟ᱾ ᱟᱪᱪᱷᱟ᱾ ᱠᱚᱭ ᱟᱹᱜᱩᱭᱮᱭᱟᱹᱧ᱾ ᱟᱨ ᱚᱱᱟ ᱯᱩᱭᱥᱟᱹ ᱫᱚ ᱟᱢᱤᱧ ᱮᱢᱟᱢᱟ᱾ ᱟᱪᱪᱷᱟ᱾ ᱦᱮᱸ ᱵᱟᱝ? ᱟᱢ ᱚᱱᱟ ᱯᱩᱭᱥᱟᱹ ᱥᱟᱵ ᱨᱮᱰᱤ ᱠᱟᱜ ᱢᱮ᱾ ᱤᱧ ᱦᱤᱡᱩᱜᱼᱟ, ᱤᱧ ᱫᱟᱫᱟ ᱫᱚ ᱦᱟᱸᱜ ᱤᱧ ᱥᱟᱢᱵᱲᱟᱣᱮᱭᱟ᱾ ᱟᱪᱪᱷᱟ᱾ ᱤᱧ ᱢᱤᱫᱴᱟᱝ ᱡᱟᱦᱟᱱᱟᱜ ᱜᱮ ᱢᱤᱫᱴᱟᱝ ᱦᱟᱸᱜ ᱤᱧ ᱞᱟᱹᱭᱟ ᱦᱤᱞᱤ ᱵᱤᱥᱚᱭ ᱛᱮ᱾ ᱩᱱᱤ ᱪᱟᱞᱟᱜ ᱟᱭ ᱥᱚᱸᱜᱮ ᱡᱮ, ᱢᱟᱱᱮ ᱡᱮ ᱪᱟᱞᱟᱣ ᱟᱠᱟᱱᱟᱭ, ᱤᱱᱟᱹ ᱪᱟᱞᱟᱣ ᱚᱱᱥᱟᱨ ᱜᱮ ᱟᱹᱵᱤᱱ ᱥᱤᱫᱷᱟᱹ ᱩᱴᱷᱟᱹᱣ ᱩᱛᱟᱹᱨᱚᱜ ᱵᱤᱱ᱾ ᱥᱤᱫᱷᱟᱹ ᱞᱤᱧ ᱩᱴᱷᱟᱹᱣ ᱩᱛᱟᱹᱨᱚᱜᱼᱟ᱾ ᱦᱮᱸ? ᱥᱟᱹᱨᱤ ᱛᱚ? ᱥᱟᱹᱨᱤ ᱜᱮ᱾ ᱱᱚᱣᱟ ᱯᱞᱟᱱ ᱮ ᱠᱟᱹᱢᱤᱭᱟᱭ ᱛᱚ? ᱠᱟᱹᱢᱤᱭᱟ, ᱱᱚᱣᱟ ᱫᱚ ᱯᱩᱨᱟᱹ ᱮᱠ ᱱᱚᱢᱵᱚᱨ ᱯᱞᱟᱱ ᱠᱟᱱ ᱛᱤᱧᱟ᱾ ᱮᱠ ᱱᱚᱢᱵᱚᱨ ᱯᱞᱟᱱ? ᱤᱧᱟᱹᱜ ᱯᱞᱟᱱ ᱫᱚ ᱵᱟᱝ ᱯᱷᱮᱞ ᱟᱠᱟᱱᱟ ᱛᱤᱥ ᱦᱚᱸ, ᱵᱩᱡᱷᱟᱹᱣ? ᱴᱷᱤᱠ ᱠᱟᱛᱷᱟ, ᱛᱚᱵᱮ ᱮᱠ ᱱᱚᱢᱵᱚᱨ ᱯᱞᱟᱱ ᱯᱩᱨᱟᱹ ᱠᱟᱭᱫᱟ ᱠᱟᱛᱮ ᱦᱟᱸᱜ ᱟᱢ ᱡᱟᱦᱟᱱᱟᱜ ᱜᱮ ᱮᱠᱥᱤᱰᱮᱱᱴ ᱯᱷᱮᱠᱥᱤᱰᱮᱱᱴ ᱞᱟᱹᱭ ᱠᱟᱛᱮ ᱦᱤᱞᱤ ᱴᱷᱮᱡ ᱠᱷᱚᱡ ᱯᱩᱭᱥᱟᱹ ᱵᱷᱟᱜᱟᱣ ᱟᱹᱜᱩᱭ ᱢᱮ᱾ ᱚᱱᱟ ᱫᱚ ᱤᱧ ᱪᱮᱛᱟᱱ ᱨᱮ ᱟᱲᱟᱜ ᱜᱤᱰᱤ ᱠᱟᱜ ᱢᱮ᱾ ᱦᱮᱸ, ᱦᱮᱸ᱾ ᱟᱨ ᱱᱟᱹᱭ ᱦᱚᱸ ᱚᱱᱠᱟ ᱜᱮ ᱦᱟᱸᱜ ᱫᱟᱫᱟ ᱛᱟᱞᱟᱝ ᱡᱟᱦᱟᱱᱟᱜ ᱜᱮ ᱦᱟᱸᱜ ᱟᱢᱟᱢ ᱵᱟᱰᱟᱭ ᱜᱮ ᱪᱮᱫ ᱛᱟᱨᱮᱢ ᱞᱟᱹᱭᱟ ᱦᱟᱸᱜ, ᱚᱱᱟ ᱫᱚ ᱤᱧᱟᱹᱜ ᱵᱮᱥ ᱴᱷᱤᱠᱤᱧ ᱵᱟᱰᱟᱭ᱾ ᱪᱮᱛᱟᱱ ᱨᱮ ᱚᱱᱟ ᱫᱚ᱾ ᱟᱨ ᱯᱷᱮᱨᱟᱨ ᱩᱛᱟᱹᱨᱚᱜ ᱟᱹᱞᱤᱧ ᱵᱟᱭᱟ᱾ ᱟᱹᱵᱤᱱ ᱥᱤᱫᱷᱟᱹ ᱵᱟᱝᱞᱳ ᱵᱟᱠᱷᱟᱱ ᱛᱟᱢᱤᱞᱱᱟᱰᱩ ᱪᱟᱞᱟᱣ ᱩᱛᱟᱹᱨ᱾ ᱛᱟᱺᱜᱤ ᱵᱟᱭ ᱜᱟᱱᱚᱜ ᱠᱟᱱᱟ᱾ ᱵᱟᱭ ᱜᱟᱱᱚᱜᱼᱟ᱾ ᱛᱟᱺᱜᱤ ᱞᱮᱠᱷᱟᱱ ᱜᱮ ᱱᱩᱭ ᱢᱟ ᱯᱟᱸᱡᱟ ᱨᱮᱜᱮ ᱫᱚᱦᱚᱧᱟ, ᱚᱠᱟᱨᱮ ᱱᱚᱰᱮ ᱟᱨ ᱫᱩᱞᱟᱹᱲ ᱚᱠᱟᱨᱮ ᱱᱩᱭ ᱫᱩᱞᱟᱹᱲ? ᱚᱠᱟ ᱥᱮᱱᱮᱢ ᱪᱟᱞᱟᱜ ᱠᱟᱱᱟ ᱩᱱᱤ? ᱚᱱᱛᱮ ᱜᱮ᱾ ᱚᱱᱛᱮ ᱜᱮ ᱪᱟᱞᱟᱜ ᱠᱟᱱᱟ᱾ ᱤᱡ ᱡᱚᱝ ᱦᱚᱸᱭ ᱯᱟᱸᱡᱟ ᱤᱫᱤ ᱠᱟᱱ ᱫᱚ᱾ ᱴᱷᱤᱠ, ᱴᱷᱤᱠ᱾ ᱴᱷᱤᱠ᱾ ᱚᱱᱟ ᱜᱮᱞᱟᱝ ᱵᱩᱫᱷᱤ᱾ ᱚᱱᱟ ᱜᱮ ᱴᱷᱤᱠ᱾ ᱪᱚᱞᱚ, ᱪᱚᱞᱚ, ᱪᱚᱞᱚ᱾ ᱱᱚᱣᱟ ᱯᱞᱟᱱ ᱫᱚ ᱱᱤᱦᱟᱹᱛᱤ ᱠᱟᱹᱢᱤᱭᱟ᱾ ᱱᱤᱦᱟᱹᱛᱤ ᱠᱟᱹᱢᱤᱭᱟ, ᱱᱤᱦᱟᱹᱛᱤ᱾ ᱪᱚᱞᱚ᱾ ᱮ ᱦᱤᱞᱤ, ᱟᱹᱰᱤ ᱢᱟᱨᱟᱝ ᱮᱴᱠᱮᱴᱚᱬᱮ ᱦᱩᱭᱱᱟ᱾ ᱪᱮᱫ ᱮᱴᱠᱮᱴᱚᱬᱮ ᱭᱟ ᱴᱷᱩᱢᱯᱩ? ᱚᱠᱟᱛᱮ ᱩᱱᱟᱹᱜ ᱞᱚᱜᱚᱱ ᱫᱚᱢ ᱫᱟᱹᱲ ᱠᱟᱜᱼᱟ? ᱟᱹᱰᱤ ᱠᱟᱵᱟ ᱠᱩᱵᱩ ᱫᱚ᱾ ᱦᱮᱸ? ᱟᱹᱰᱤ ᱢᱟᱨᱟᱝ ᱮᱴᱠᱮᱴᱚᱬᱮ ᱦᱩᱭᱱᱟ᱾ ᱪᱮᱫ ᱮᱴᱠᱮᱴᱚᱬᱮ ᱭᱟ? ᱫᱟᱫᱟ ᱪᱩᱞᱦᱟᱹ ᱨᱮ ᱥᱮᱸᱜᱮᱞ ᱛᱮ ᱞᱚ ᱠᱟᱱᱟᱭ᱾ ᱟᱢ 10,000 ᱴᱟᱠᱟ ᱟᱹᱰᱤ ᱞᱚᱜᱚᱱ ᱤᱢᱟᱹᱧ ᱢᱮᱥᱮ᱾ ᱞᱚᱜᱚᱱ ᱰᱟᱠᱛᱚᱨ ᱠᱷᱟᱱᱟ ᱞᱮ ᱤᱫᱤᱭᱮᱭᱟ᱾ 10,000 ᱴᱟᱠᱟ? ᱦᱚᱸ, 10,000 ᱴᱟᱠᱟ ᱤᱢᱟᱹᱧ ᱢᱮ᱾ ᱢᱟᱥᱮ, ᱢᱟᱥᱮ, ᱛᱤᱱᱟᱹᱜ ᱢᱟᱨᱟᱝ ᱛᱮ ᱞᱚᱭᱮᱱᱟᱭ? ᱞᱚ ᱠᱟᱱᱟᱭ, ᱚᱸᱰᱮ ᱞᱮ ᱯᱷᱤᱥᱴᱤᱭᱮᱫ ᱛᱟᱦᱮᱸᱫ, ᱚᱱᱟ ᱪᱩᱞᱦᱟᱹ ᱨᱮ ᱞᱚᱭᱮᱱᱟᱭ᱾ ᱦᱟᱭ ᱨᱮ, ᱦᱟᱭ ᱨᱮ᱾ ᱫᱮ, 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 ᱤᱢᱟᱹᱧ ᱢᱮ, ᱫᱮ᱾ ᱟᱢ ᱛᱟᱦᱮᱸ ᱦᱟᱛᱟᱲ ᱢᱮ ᱱᱚᱰᱮ᱾ ᱤᱧ ᱥᱟᱸᱜᱮ ᱥᱟᱸᱜᱮᱧ ᱚᱰᱚᱠ ᱟᱹᱜᱩᱣᱟᱢ ᱠᱟᱱᱟ᱾ ᱦᱟᱭ ᱨᱮ, ᱦᱟᱭ ᱨᱮ, ᱟᱡᱟᱜ ᱠᱟᱹᱢᱤ ᱨᱮ ᱵᱟᱝ ᱞᱟᱜᱟᱜ ᱠᱷᱟᱱ ᱪᱮᱫ ᱠᱷᱟᱹᱛᱤᱨ ᱯᱩᱭᱥᱟᱹ ᱫᱚᱞᱤᱧ ᱡᱚᱜᱟᱲ ᱟᱠᱟᱜᱼᱟ? ᱫᱩ, ᱫᱩ, ᱚᱰᱚᱠ ᱟᱹᱜᱩ ᱢᱮ, ᱫᱩ᱾ ᱫᱟᱫᱟ, ᱫᱟᱫᱟ, ᱫᱟᱫᱟ᱾ ᱭᱟ, ᱟᱹᱰᱤ ᱢᱟᱨᱟᱝ ᱚᱜᱷᱚᱴᱚᱱ ᱜᱷᱚᱴᱟᱣ ᱮᱱᱟ᱾ ᱪᱮᱫ ᱚᱜᱷᱚᱴᱚᱱ ᱭᱟ? ᱪᱮᱫ ᱚᱜᱷᱚᱴᱚᱱ ᱭᱟ? ᱦᱮᱸ? ᱪᱮᱫ ᱚᱜᱷᱚᱴᱚᱱ? ᱪᱮᱫ ᱚᱜᱷᱚᱴᱚᱱ? ᱦᱤᱞᱤ ᱚᱱᱟ ᱜᱟᱹᱰᱭᱟᱹ ᱨᱮ ᱛᱩᱯᱩᱱᱮ ᱪᱟᱞᱟᱣ ᱞᱮᱱᱟ᱾ ᱦᱚᱸ᱾ ᱨᱮᱴᱚ ᱢᱟ ᱜᱚᱦᱚᱲ ᱤᱫᱤ ᱠᱮᱫᱟ ᱛᱟᱞᱟ ᱫᱟᱜ ᱛᱮ᱾ ᱮᱞᱟ, ᱴᱷᱩᱢᱯᱩ᱾ ᱠᱟᱲᱩ, ᱠᱟᱲᱩ᱾ ᱭᱟ᱾ ᱥᱮᱴᱮᱨ ᱮᱱᱟ᱾ ᱯᱩᱭᱥᱟᱹ 10,000 ᱴᱟᱠᱟᱧ ᱟᱹᱜᱩ ᱟᱠᱟᱫ ᱦᱤᱞᱤ ᱴᱷᱮᱱ᱾ 10,000 ᱴᱟᱠᱟ? 10,000 ᱤᱧ ᱟᱹᱜᱩ ᱟᱠᱟᱫ᱾ ᱵᱟᱯᱟ, ᱵᱟᱜᱟᱣ ᱟᱹᱜᱩ ᱠᱮᱫᱮᱭᱟᱢ ᱛᱚ? ᱵᱟᱜᱟᱣ ᱟᱹᱜᱩ ᱠᱮᱫᱮᱭᱟᱹᱧ, ᱫᱟᱫᱟ ᱦᱚᱸᱧ ᱵᱟᱜᱟᱣ ᱜᱚᱫ ᱠᱟᱫᱟ᱾ ᱟᱪᱪᱷᱟ᱾ ᱱᱤᱛᱚᱜ ᱫᱚ ᱯᱞᱟᱱ ᱯᱷᱮᱞᱚᱜ ᱨᱮᱭᱟᱜ ᱵᱟᱝᱟ, ᱟᱹᱵᱤᱱ ᱞᱚᱜᱚᱱ ᱩᱴᱷᱟᱹᱣ ᱩᱛᱟᱹᱨ᱾ ᱩᱴᱷᱟᱹᱣ ᱩᱛᱟᱹᱨ ᱦᱩᱭᱩᱜᱼᱟ᱾ ᱞᱚᱜᱚᱱ ᱩᱴᱷᱟᱹᱣ᱾ ᱥᱟᱸᱜᱟᱛ, ᱟᱸᱜᱤᱨ ᱩᱛᱟᱹᱨᱚᱜ ᱟᱞᱟᱝ᱾ ᱫᱮᱞᱟ, ᱫᱮᱞᱟ᱾ ᱵᱟᱠᱷᱟᱡ ᱵᱟᱭ ᱜᱟᱱᱚᱜ ᱜᱮᱭᱟ᱾ ᱵᱟᱭ ᱜᱟᱱᱚᱜ, ᱤᱧ ᱦᱚᱸ ᱵᱟᱹᱧ ᱛᱟᱦᱮᱸ ᱱᱚᱸᱰᱮ ᱫᱚ ᱵᱟᱠᱚ ᱧᱮᱯᱮᱞ ᱦᱚᱪᱚ ᱟᱞᱟᱝᱟ᱾ ᱯᱩᱭᱥᱟᱹᱢ ᱟᱹᱜᱩ ᱠᱟᱜᱼᱟ, ᱦᱮᱸ? ᱟᱹᱜᱩ ᱠᱟᱜ ᱟᱹᱧ᱾ ᱪᱚᱞᱚ, ᱟᱛᱨᱟ ᱜᱚᱫ ᱠᱟᱹᱞᱤᱧ ᱢᱮ ᱚᱱᱛᱮ᱾ ᱪᱚᱞᱚ, ᱪᱚᱞᱚ, ᱪᱚᱞᱚ᱾ ᱦᱮᱸ? ᱪᱚᱞᱚ, ᱪᱚᱞᱚ ᱞᱟᱝ, ᱪᱚᱞᱚ᱾ ᱪᱮᱫ ᱮ ᱢᱮᱛᱟᱫᱤᱧᱟ? ᱦᱤᱞᱤ ᱜᱟᱹᱰᱭᱟᱹ ᱨᱮ ᱛᱩᱯᱩᱱ ᱠᱟᱱ ᱛᱟᱦᱮᱱᱟ, ᱨᱮᱴᱚᱭ ᱜᱚᱦᱚᱲ ᱠᱷᱟᱹᱲ ᱠᱮᱫᱮᱭᱟ᱾ ᱱᱚᱣᱟ ᱢᱟ ᱟᱹᱰᱤ ᱚᱥᱚᱢᱵᱷᱚᱵ ᱠᱟᱛᱷᱟ᱾ ᱟᱨ ᱤᱧ ᱚᱱᱟ ᱪᱮᱫ ᱦᱚᱸ ᱵᱩᱫᱷᱤ ᱵᱤᱪᱟᱨ ᱵᱟᱝ ᱠᱟᱛᱮ ᱥᱤᱫᱷᱟᱹᱧ ᱫᱟᱹᱲ ᱠᱮᱜᱼᱟ ᱱᱚᱛᱮ᱾ ᱭᱟ, ᱤᱧ ᱢᱟᱧ ᱵᱷᱟᱹᱵᱤ ᱞᱮᱭᱟ ᱛᱟᱭᱟᱱᱮ ᱜᱚᱦᱚᱲ ᱠᱷᱟᱹᱲ ᱠᱮᱫᱮᱭᱟ᱾ ᱡᱚᱨᱩᱨ ᱱᱤᱦᱟᱹᱛ ᱪᱮᱫ ᱪᱚ ᱚᱜᱷᱚᱴᱚᱱ ᱜᱷᱚᱴᱟᱜᱼᱟ᱾ ᱚᱱᱟ ᱠᱷᱟᱹᱛᱤᱨ ᱛᱮ ᱱᱩᱭ ᱫᱚ ᱮᱲᱮ ᱠᱟᱛᱮ ᱫᱟᱹᱲ ᱠᱟᱜᱼᱟ ᱯᱟᱞᱮ᱾ ᱫᱟᱫᱟ, ᱵᱟᱭ ᱦᱟᱱᱟ ᱞᱟᱛᱟᱨ ᱧᱚᱜ ᱜᱮᱭᱟ ᱠᱟᱹᱴᱤᱡ᱾ ᱛᱮᱦᱮᱧ ᱫᱚ ᱜᱟᱛᱮ ᱟᱹᱰᱤ ᱢᱟᱨᱟᱝ ᱠᱟᱹᱢᱤ ᱟᱠᱟᱫᱼᱟ᱾ ᱟᱹᱰᱤ ᱢᱟᱨᱟᱝ᱾ ᱦᱟᱱᱟ ᱠᱟᱹᱞᱩ ᱛᱟᱹᱠᱤᱱ ᱛᱮᱦᱮᱧ ᱫᱚ ᱯᱷᱟᱭᱱᱟᱞ ᱤᱧ ᱧᱟᱯᱟᱢ ᱦᱚᱪᱚ ᱟᱠᱟᱫ ᱠᱤᱱᱟ᱾ ᱥᱟᱞᱟ ᱩᱱᱤ, ᱟᱡ ᱥᱟᱞᱟ ᱩᱱᱤ ᱫᱟᱫᱟ ᱥᱟᱞᱟ ᱮᱸᱜᱟᱛᱮ ᱦᱚᱭᱨᱟᱱ ᱪᱟᱵᱟ ᱠᱮᱫ ᱞᱤᱧᱟ ᱟᱹᱞᱤᱧ᱾ ᱦᱚᱭᱨᱟᱱ ᱪᱟᱵᱟ ᱠᱮᱫ ᱞᱤᱧᱟ᱾ ᱛᱮᱦᱮᱧ ᱫᱚ ᱯᱩᱨᱟᱹᱧ ᱧᱟᱯᱟᱢ ᱩᱛᱟᱹᱨ ᱠᱟᱜ ᱠᱤᱱᱟ᱾ ᱮᱭ, ᱥᱚᱢᱯᱩ, ᱪᱮᱫ ᱚᱸᱰᱮᱢ ᱛᱟᱵᱮᱨ ᱜᱚᱫ ᱠᱟᱱᱟ? ᱮᱭ, ᱵᱮᱨᱮᱫ ᱢᱮ᱾ ᱵᱮᱨᱮᱫ ᱠᱟᱱ ᱢᱮᱥᱮ᱾ ᱪᱮᱫ ᱪᱤᱠᱟᱹᱭᱮᱱᱟ? ᱵᱮᱨᱮᱫ ᱞᱮᱱ ᱢᱮ᱾ ᱵᱮᱨᱮᱫ ᱢᱮ ᱞᱚᱜᱚᱱ᱾ ᱦᱮᱸ? ᱪᱮᱫ ᱮᱢ ᱞᱟᱹᱭ ᱠᱮᱜᱼᱟ? ᱦᱤᱞᱤ ᱛᱟᱢ ᱜᱟᱹᱰᱭᱟᱹ ᱨᱮ ᱛᱩᱯᱩᱱ ᱠᱟᱱᱟᱭ᱾ ᱨᱮᱴᱚ ᱜᱚᱦᱚᱲ ᱠᱷᱟᱹᱲ ᱤᱫᱤ ᱠᱮᱫᱟ᱾ ᱦᱮᱸ? ᱪᱮᱫ ᱮᱲᱮ ᱠᱟᱛᱷᱟᱢ ᱢᱮᱛᱟᱹᱧᱟ? ᱪᱮᱫ ᱮᱲᱮ ᱠᱟᱛᱷᱟᱢ ᱢᱮᱛᱟᱹᱧᱟ? ᱛᱷᱚᱲᱟ ᱵᱚᱠᱟᱢ ᱵᱮᱱᱟᱣ ᱠᱮᱫᱤᱧᱟ ᱵᱟ ᱴᱷᱩᱯᱩ᱾ ᱱᱚᱣᱟ ᱢᱟ ᱮᱠᱷᱮᱱ ᱰᱮᱠᱪᱤ ᱠᱟᱱᱟ᱾ ᱟᱨᱦᱚᱸ ᱱᱚᱣᱟ ᱢᱟ ᱮᱠᱷᱮᱱ ᱜᱷᱟᱜᱽᱨᱟ᱾ ᱭᱟ, ᱱᱚᱰᱮ ᱢᱟ ᱢᱚᱥᱞᱟ ᱯᱷᱚᱥᱞᱟ ᱪᱮᱫ ᱦᱚᱸ ᱵᱟᱹᱪᱩᱜ ᱟᱱᱟ᱾ ᱫᱟᱫᱟ, ᱱᱚᱣᱟ ᱫᱚ ᱟᱢ ᱠᱷᱟᱹᱛᱤᱨ ᱜᱮ ᱡᱷᱚᱛᱚ ᱦᱩᱭ ᱟᱠᱟᱱᱟ᱾ ᱟᱢ ᱢᱟ ᱡᱟᱦᱟᱸ ᱥᱮᱱ ᱜᱮ ᱦᱟᱸᱜᱟᱛ ᱤᱧ ᱠᱩᱲᱤ ᱪᱟᱞᱟᱣᱮᱱᱟ, ᱚᱱᱛᱮ ᱜᱮᱢ ᱯᱟᱸᱡᱟ ᱤᱫᱤ ᱠᱮᱫᱮᱭᱟ᱾ ᱤᱡ ᱡᱚᱢ ᱦᱚᱸᱢ ᱯᱟᱸᱡᱟ ᱤᱫᱤ ᱠᱮᱫᱮᱭᱟ, ᱫᱟᱜ ᱡᱚᱢ ᱦᱚᱸᱢ ᱯᱟᱸᱡᱟ ᱤᱫᱤ ᱠᱮᱫᱮᱭᱟ, ᱚᱱᱟ ᱜᱚᱴᱟ ᱯᱟᱸᱡᱟ ᱨᱮᱜᱮᱢ ᱫᱚᱦᱚ ᱠᱮᱫᱮᱭᱟ᱾ ᱟᱫᱚ ᱛᱤᱥ ᱟᱞᱮ ᱠᱚᱫᱚᱞᱮ ᱨᱚᱯᱚᱲ ᱵᱟᱲᱟᱜᱼᱟ ᱥᱟᱸᱜᱟᱛ ᱠᱩᱲᱤ ᱥᱟᱞᱟᱜ ᱫᱚ? ᱟᱫᱮ ᱚᱱᱟ ᱢᱮᱱᱛᱮ ᱱᱚᱝᱠᱟ ᱮᱠᱷᱮᱱ ᱰᱮᱠᱪᱤ ᱯᱩᱨᱟᱹ ᱫᱤᱯᱤᱞ ᱠᱟᱛᱮ ᱯᱮ ᱦᱤᱡᱩᱜ ᱛᱮᱯᱮ ᱯᱞᱟᱱᱟ ᱵᱟᱭᱟ, ᱟᱨ ᱩᱱᱠᱤᱱᱮᱢ ᱯᱷᱮᱨᱟᱨ ᱠᱤᱱᱟ, ᱦᱮᱸ? ᱪᱮᱫ ᱱᱚᱭᱟ ᱪᱮᱫ? ᱟᱢ ᱠᱷᱟᱹᱛᱤᱨ ᱛᱮ ᱥᱚᱲᱟ ᱱᱚᱣᱟ ᱡᱷᱚᱛᱚ ᱦᱩᱭ ᱠᱟᱱᱟ, ᱦᱮᱸ? ᱢᱟ ᱱᱚᱰᱮ ᱠᱚᱸᱫᱟ ᱥᱟᱵ ᱢᱮ, ᱦᱟᱯᱮ, ᱦᱟᱯᱮ᱾ ᱥᱟᱵ ᱢᱮ, ᱱᱩᱭ ᱢᱟᱲᱟᱝ ᱥᱟᱵ ᱫᱟᱫᱟ, ᱢᱮ᱾ ᱟᱸᱡᱚᱢ ᱞᱮ, ᱟᱸᱡᱚᱢ ᱞᱮ, ᱟᱸᱡᱚᱢ ᱞᱮ, ᱟᱸᱡᱚᱢ ᱞᱮ᱾ ᱦᱟᱯᱮ, ᱦᱟᱯᱮ᱾ ᱭᱟ, ᱫᱟᱞ ᱠᱷᱟᱱ ᱫᱚᱵᱤᱱ ᱫᱟᱞᱤᱧᱟ, ᱤᱧᱟᱹᱜ ᱠᱟᱛᱷᱟ ᱟᱸᱡᱚᱢ ᱞᱮᱵᱤᱱ᱾ ᱪᱮᱫ ᱠᱟᱛᱷᱟ ᱟᱨᱤᱧ ᱟᱸᱡᱚᱢᱟ? ᱠᱷᱟᱹᱞᱤ ᱩᱛᱟᱹ ᱦᱤᱞᱤ ᱫᱟᱞ ᱵᱤᱱ ᱪᱷᱩᱴᱟᱹᱣᱮᱱ ᱫᱚ᱾ ᱟᱫᱚ ᱵᱟᱹᱞᱤᱧ ᱫᱟᱞ ᱢᱮᱭᱟ ᱵᱟᱭᱟ᱾ ᱧᱮᱞ ᱢᱮ ᱫᱟᱫᱟ, ᱟᱢ ᱢᱤᱫᱴᱟᱝ ᱠᱟᱛᱷᱟ ᱵᱩᱡᱷᱟᱹᱣ ᱢᱮ᱾ ᱡᱩᱫᱤ ᱯᱩᱥᱤ ᱥᱩᱨ ᱨᱮ ᱥᱩᱠᱟᱹᱢ ᱫᱚᱦᱚ ᱠᱟᱭᱟ ᱢᱮᱱᱠᱷᱟᱱ, ᱩᱱᱤ ᱫᱚ ᱵᱟᱭ ᱡᱚᱢ ᱥᱟᱱᱟᱭᱟ, ᱡᱚᱢ ᱥᱟᱱᱟᱭᱟ? ᱡᱚᱢ ᱥᱟᱱᱟᱭᱟ ᱥᱮ ᱵᱟᱝᱟ? ᱡᱚᱢ ᱥᱟᱱᱟᱭ ᱜᱮᱭᱟ᱾ ᱟᱢ ᱫᱚ ᱵᱟᱢ ᱡᱚᱢ ᱦᱚᱪᱚᱭᱟ ᱩᱱᱤ ᱫᱚ, ᱟᱫᱚ ᱚᱱᱟᱛᱮ ᱯᱩᱥᱤ ᱢᱟ ᱡᱩᱨᱤ ᱥᱟᱹᱛ ᱠᱟᱛᱮ ᱪᱟᱞᱟᱣᱮᱱᱟ᱾